ᱠᱚᱱᱯᱷᱟᱨᱢ ᱮᱱᱟ ᱡᱮ ᱱᱟᱦᱟᱜ 24 ᱨᱮ ᱱᱟᱦᱟᱜ ᱯᱨᱳᱜᱨᱟᱢ ᱱᱤᱭᱟᱹ ᱥᱤᱡᱤᱱ ᱨᱮ ᱡᱟᱛᱨᱟ ᱡᱚᱜᱽ ᱫᱷᱚᱞᱟ ᱯᱨᱳᱜᱨᱟᱢ ᱠᱮᱜᱼᱟᱭ᱾ ᱟᱫᱚ ᱞᱟᱡᱟᱣ ᱪᱤ᱾ ᱫᱩᱠ ᱜᱮ᱾ ᱟᱹᱰᱤ ᱫᱩᱠ ᱮ ᱵᱩᱡᱷᱟᱹᱣᱮᱜᱼᱟ, ᱯᱩᱨᱟᱹ ᱠᱩᱠᱩᱡ ᱩᱛᱟᱹᱨ ᱮᱱᱟ ᱫᱩᱠ ᱛᱮ᱾ ᱟᱹᱰᱤ ᱛᱟᱡᱟ, ᱟᱹᱰᱤ ᱠᱚᱰᱟ᱾ ᱥᱮᱫᱟᱭ ᱠᱟᱛᱷᱟ ᱩᱭᱦᱟᱹᱨ ᱦᱤᱡᱩᱜ ᱥᱮᱫᱟᱭ ᱠᱟᱛᱷᱟ ᱩᱭᱦᱟᱹᱨ ᱦᱤᱡᱩᱜ ᱠᱟᱱᱟ᱾ ᱦᱟᱭ, ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱤᱧᱟᱹᱜ ᱛᱟᱭᱚᱢ ᱨᱮ ᱡᱟᱦᱟᱸ ᱯᱮ ᱧᱮᱞᱮᱫ ᱫᱚ, ᱱᱚᱣᱟ ᱫᱚ ᱢᱟᱭᱛᱷᱚᱱ ᱰᱮᱢ ᱠᱟᱱᱟ᱾ ᱟᱨ ᱱᱚᱰᱮ ᱢᱟᱭᱛᱷᱚᱱ ᱰᱮᱢ ᱨᱮ ᱟᱞᱮ ᱴᱳᱴᱟᱞ ᱡᱟᱛᱨᱟ ᱡᱚᱜᱽᱫᱷᱚᱞᱟ ᱨᱤᱱ ᱴᱳᱴᱟᱞ ᱟᱨᱴᱤᱥᱴ ᱜᱨᱩᱯ ᱞᱮ ᱦᱮᱡ ᱟᱠᱟᱱᱟ᱾ ᱟᱨ ᱱᱚᱰᱮ ᱱᱟᱦᱟᱜ ᱱᱤᱛᱚᱜ ᱫᱚᱞᱮ ᱨᱤᱞᱥ ᱠᱚᱞᱮ ᱵᱮᱱᱟᱣ ᱞᱟᱹᱜᱤᱫ, ᱛᱟᱨᱯᱚᱨᱮ ᱞᱮ ᱛᱩᱯᱩᱱᱟ, ᱛᱟᱨᱯᱚᱨᱮ ᱞᱮ ᱢᱚᱡᱟᱭ ᱞᱟᱹᱜᱤᱫ ᱱᱚᱣᱟ ᱢᱟᱭᱛᱷᱚᱱ ᱰᱮᱢ ᱨᱮ᱾ ᱛᱚ ᱫᱮᱞᱟ, ᱟᱫᱚ ᱵᱟᱝ ᱫᱮᱨᱤ ᱠᱟᱛᱮ ᱵᱷᱤᱰᱤᱭᱳ ᱵᱚᱱ ᱮᱛᱚᱦᱚᱵ ᱠᱟᱜ ᱜᱮ᱾ ᱢᱟᱹᱨ, ᱦᱟᱭ ᱯᱮ᱾ ᱦᱟᱭ᱾ ᱤᱧ ᱫᱚ ᱟᱹᱣᱨᱤᱧ ᱧᱮᱧᱟᱢᱚᱜᱼᱟ᱾ ᱦᱟᱭ᱾ No, no, no. ᱩᱱᱤ ᱚᱱᱛᱮ ᱨᱮ ᱡᱟᱦᱟᱸᱭ ᱱᱟᱦᱟᱜ ᱵᱩᱲᱦᱤ ᱜᱟᱹᱭ ᱪᱮᱛᱟᱱ ᱨᱮ ᱢᱮᱱᱟᱭ ᱫᱚ, ᱩᱱᱤ ᱰᱷᱤᱯᱪᱩᱭ, ᱩᱱᱤ ᱰᱷᱤᱯᱪᱩᱭᱟᱜ ᱪᱩᱯᱤ ᱜᱮ ᱱᱟᱦᱟᱜ ᱟᱞᱮ ᱵᱟᱹᱞᱠᱩ ᱫᱟᱫᱟ ᱫᱚ ᱱᱟᱦᱟᱜ ᱵᱟᱭ ᱧᱟᱢ ᱟᱠᱟᱜᱼᱟ᱾ ᱰᱟᱭᱨᱮᱠᱴᱚᱨ ᱜᱚᱢᱠᱮ ᱛᱤᱠᱤᱱᱟᱜ ᱠᱟᱹᱡ ᱚᱱᱟ ᱠᱷᱟᱹᱛᱤᱨ ᱟᱹᱠᱤᱱᱟᱜ ᱤᱭᱟᱹ ᱛᱮ ᱟᱹᱠᱤᱱᱟᱜ ᱯᱩᱨᱟᱹ ᱦᱮᱞᱫᱤ ᱢᱮᱱᱟᱜ ᱠᱤᱱᱟ, ᱚᱱᱟ ᱟᱹᱠᱤᱱᱟᱜ ᱛᱚᱣᱟ ᱧᱩ ᱛᱮ᱾ ᱴᱷᱤᱠ ᱜᱮᱭᱟ, ᱴᱷᱤᱠ ᱜᱮᱭᱟ ᱛᱚ᱾ ᱛᱚᱣᱟ ᱧᱩ ᱛᱮ ᱯᱩᱨᱟᱹ ᱦᱮᱞᱫᱤ ᱢᱮᱱᱟᱜ ᱠᱤᱱᱟ᱾ ᱢᱟᱹᱨ, ᱰᱟᱱᱥ ᱯᱮ, ᱰᱟᱱᱥ ᱯᱮ, ᱰᱟᱱᱥ ᱯᱮ᱾ ᱢᱟ, ᱢᱟᱥᱮ᱾ ᱫᱮᱞᱟ, ᱦᱤᱡᱩᱜ ᱯᱮ, ᱫᱮᱞᱟ᱾ ᱢᱟ᱾ ᱦᱟᱹᱱᱠᱩ ᱛᱚᱨᱟ ᱦᱟᱸᱰᱮ ᱜᱮ ᱢᱮᱱᱟᱜ ᱠᱚᱣᱟ᱾ ओ तेरी सांवरिया, ओ तेरी सांवरिया। ᱥᱩᱴᱤᱝ ᱮᱫᱟ ᱠᱚ, ᱨᱤᱞ ᱠᱚᱠᱚ ᱵᱮᱱᱟᱣᱮᱫ ᱛᱟᱵᱚᱣᱟ ᱠᱚᱲᱟ ᱠᱚ᱾ ᱟᱨ ᱱᱚᱛᱮ ᱨᱮ ᱯᱩᱨᱟᱹ ᱢᱮᱱᱟᱜᱼᱟ ᱰᱷᱚᱸᱜᱟ ᱠᱚ᱾ ᱫᱚᱨᱭᱟ ᱠᱚᱜᱮ ᱧᱮᱞᱚᱜ ᱠᱟᱱᱟ ᱥᱮ ᱵᱟᱝ? ᱟᱵᱚ ᱜᱮᱵᱚᱱ ᱮᱥᱮᱫ ᱪᱟᱵᱟ ᱠᱮᱫᱟ᱾ ᱟᱵᱚ ᱜᱮ ᱮᱱᱮᱡ ᱦᱩᱭᱩᱜ ᱛᱟᱵᱚᱱᱟ, ᱱᱚᱝᱠᱟ ᱱᱚᱝᱠᱟ ᱦᱩᱭᱩᱜ ᱛᱟᱵᱚᱱᱟ᱾ ᱮ ᱵᱟᱝ, ᱠᱟᱱᱟ, ᱧᱮᱞ ᱥᱟᱭᱤᱰ ᱜᱚᱫ ᱟᱠᱟᱱᱟᱭ᱾ ᱟᱫᱚ ᱚᱨᱮ, ᱤᱧ ᱪᱚ, ᱮᱱᱮᱡ ᱟᱵᱚ ᱡᱚᱛᱚ ᱦᱚᱲ ᱦᱤᱡᱩᱜ ᱯᱮ᱾ ᱟᱨ ᱢᱤᱫ ᱦᱚᱲ ᱯᱟᱹᱪᱷᱞᱟᱹ ᱥᱮᱱ᱾ ᱰᱨᱟᱭᱵᱷᱟᱨ ᱠᱚ ᱵᱚᱞᱚᱱ ᱯᱮ ᱡᱚᱛᱚ᱾ ᱛᱤᱱᱟᱹᱜ? 30 ᱥᱮᱠᱮᱱᱰ ᱨᱮᱱᱟᱜ, 30 ᱥᱮᱠᱮᱱᱰ ᱨᱮᱱᱟᱜ᱾ 30 ᱥᱮᱠᱮᱱᱰ ᱫᱚ ᱵᱟᱝ ᱠᱟᱱᱟ, ᱚᱱᱟ ᱫᱚ ᱥᱮᱨᱮᱧ ᱫᱚ᱾ ᱚᱱᱟ ᱥᱮᱨᱮᱧ ᱥᱟᱶᱛᱮ ᱢᱤᱫ ᱫᱷᱟᱣ ᱢᱟ᱾ ᱥᱮᱨᱮᱧ ᱪᱟᱹᱞᱩ ᱦᱚᱸ᱾ ᱟᱨ ᱤᱭᱟᱹ ᱱᱚᱣᱟ ᱫᱷᱟᱨᱮ ᱫᱚ ᱯᱮ ᱞᱮᱸᱡᱮᱫᱚᱜᱼᱟ ᱵᱮᱥ ᱴᱷᱤᱠ᱾ ᱩᱱ ᱫᱤᱱ ᱯᱮ ᱞᱟᱹᱭ ᱠᱮᱭᱟ, ᱱᱤᱭᱟᱹ ᱵᱟᱯᱮ ᱮᱱᱮᱡ ᱫᱟᱲᱮᱭᱟᱜ ᱠᱟᱱ ᱛᱟᱦᱮᱸᱫ ᱢᱤᱫ ᱰᱚᱸᱰᱮᱠ᱾ ᱟᱨᱮ ᱤᱧ ᱫᱟᱱᱟ ᱤᱧ ᱫᱚᱨᱭᱟ, ᱵᱟᱨᱭᱟ, ᱤᱧ ᱫᱚᱨᱭᱟ᱾ ᱢᱟ, ᱟᱞᱮ ᱞᱟᱹᱜᱤᱫ᱾ ᱵᱷᱟᱹᱜᱤ ᱨᱤᱦᱟᱨᱥᱮᱞ ᱦᱩᱭᱱᱟ, ᱯᱷᱟᱭᱱᱟᱞ ᱵᱚᱱ ᱪᱟᱞᱟᱜᱼᱟ᱾ ᱨᱮᱰᱤ ᱟᱨ ᱫᱩᱞᱮ᱾ Ready? One, two, three, start. ᱤᱧᱤᱡ ᱮᱨᱟ ᱱᱚᱝᱠᱟᱭ ᱢᱮ, ᱵᱟᱠᱷᱟᱱ ᱫᱚ ᱦᱟᱱᱛᱮ ᱵᱟᱝ ᱛᱤᱭᱟᱹᱜᱚᱜ ᱛᱟᱢᱟ, ᱢᱟᱱᱮ ᱚᱸᱰᱮ᱾ ᱡᱷᱚᱛᱚ ᱜᱮ᱾ ᱡᱟᱥᱴ ᱱᱟᱦᱟᱜ ᱞᱮ ᱨᱤᱦᱟᱨᱥᱮᱞ ᱠᱮᱜᱼᱟ, ᱱᱤᱛᱚᱜ ᱫᱚ ᱱᱟᱦᱟᱜ ᱯᱷᱟᱭᱱᱟᱞ ᱫᱚ ᱱᱟᱦᱟᱜ ᱪᱟᱞᱟᱜ ᱠᱟᱱᱟ ᱱᱟᱦᱟᱜ ᱱᱤᱛᱚᱜ ᱫᱚ᱾ One, two, three, start. ᱥᱟᱵᱟᱨᱤᱭᱟ᱾ ᱵᱟᱠᱚ ᱜᱟᱱ ᱞᱮᱭᱟ, ᱵᱟᱠᱚ ᱜᱟᱱ ᱞᱮᱭᱟ, ᱵᱟᱠᱚ ᱜᱟᱱ ᱟᱠᱟᱫ, ᱵᱟᱠᱚ ᱜᱟᱱ ᱟᱠᱟᱫ, ᱵᱟᱠᱚ ᱜᱟᱱ ᱟᱠᱟᱫ᱾ ᱢᱤᱫ ᱡᱚᱠᱷᱚᱱ ᱜᱮ ᱥᱟᱰᱮ ᱪᱚ, ᱵᱟᱠᱷᱟᱱ ᱵᱟᱞᱮ ᱥᱟᱵ ᱫᱟᱲᱮᱭᱟᱜ ᱠᱟᱱᱟ᱾ ᱥᱩᱴᱤ ᱠᱷᱟᱱ ᱥᱩᱴᱤ ᱯᱮ᱾ ᱞᱚᱜᱚᱱ, ᱞᱚᱜᱚᱱ᱾ ᱟᱨ ᱵᱟᱠᱷᱟᱱ ᱫᱚᱧ ᱰᱮᱱᱥ ᱫᱟᱲᱮᱭᱟᱜ ᱰᱟᱱᱥ ᱤᱧ ᱵᱟᱠᱷᱟᱱ᱾ No, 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 no. ᱚᱱᱟ ᱫᱚ ᱛᱤᱧ ᱜᱟᱱᱮᱜᱼᱟ᱾ ᱜᱟᱱ ᱠᱟᱱᱟ ᱛᱚ, ᱵᱟᱥ᱾ ᱮᱴᱟᱜᱟᱜ ᱫᱚᱧ ᱜᱟᱱ ᱵᱟᱝ᱾ ᱱᱤᱛᱚᱜ ᱫᱚ ᱯᱷᱟᱭᱱᱟᱞ᱾ ᱜᱟᱱ ᱟᱠᱟᱫ, ᱤᱱᱟᱹ ᱛᱮ ᱪᱮᱫ ᱮᱰᱤᱴ ᱠᱟᱛᱮ ᱯᱮ ᱞᱟᱜᱟᱣᱟ? ᱪᱚᱞᱚ, ᱜᱟᱱᱚᱜ ᱠᱟᱱᱟ᱾ ᱳᱠᱮ᱾ ᱪᱚᱞᱚ᱾ ᱦᱚᱸ᱾ ᱪᱚᱞᱚ᱾ ᱨᱮᱰᱤ? ᱢᱟ, ᱤᱭᱟᱹ, ᱠᱟᱣᱩᱱᱴᱤᱝ ᱢᱮ᱾ ᱢᱟ᱾ 5, 6, 7, 8. ᱦᱚᱸ, ᱚᱱᱠᱟ ᱜᱮ ᱨᱟᱹᱥᱠᱟᱹ ᱛᱮ᱾ ᱦᱚᱸ᱾ ᱞᱟᱸᱫᱟ ᱞᱟᱸᱫᱟ ᱛᱮ᱾ ᱦᱟᱯᱮ, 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 ᱤᱧ ᱯᱮᱨᱮᱧ ᱪᱟᱞᱟᱣ ᱞᱮᱱ ᱜᱮ, ᱚᱠᱟ ᱞᱮᱠᱟᱧ ᱮᱱᱮᱡᱟ ᱱᱟᱝᱠᱟ᱾ ᱤᱧᱟᱹᱜ ᱨᱤᱞ ᱪᱟᱵᱟᱜᱼᱟ, because my camera is rolling. One. ᱢᱟ ᱧᱮᱞ ᱢᱮ᱾ ᱚᱣᱟᱱ ᱛᱮᱜᱮ ᱡᱟᱢᱟ᱾ ᱚᱠᱟ ᱞᱮᱠᱟᱢ ᱵᱩᱡᱷᱟᱹᱣ? ᱪᱚᱞᱚ ᱟᱫᱚ᱾ ᱨᱮᱰᱤ? ᱪᱚᱞᱚ᱾ No, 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 no. Dam ᱠᱚ ᱡᱩᱫᱤ ᱵᱚᱱ ᱪᱤᱠᱟᱹ᱾ ᱱᱩᱠᱩ ᱫᱚ ᱟᱞᱮ ᱜᱨᱩᱯ ᱨᱤᱱ ᱠᱚᱲᱟ ᱠᱩᱲᱤ ᱠᱚ ᱜᱟᱛᱮ, ᱯᱷᱳᱴᱳ ᱠᱮᱫ ᱠᱚᱣᱟᱹᱧ ᱱᱟᱦᱟᱜ᱾ ᱱᱩᱠᱩ ᱠᱟᱹᱴᱤᱡ ᱨᱳᱞᱤᱝ ᱧᱚᱜᱮᱜᱼᱟ᱾ ᱛᱟᱵᱚᱱ ᱱᱤᱛᱚᱜ ᱫᱚ ᱱᱟᱦᱟᱜ ᱞᱮ ᱛᱩᱯᱩᱱ ᱞᱟᱹᱜᱤᱫ ᱱᱟ ᱱᱚᱰᱮ᱾ ᱯᱩᱨᱟᱹ ᱦᱟᱱᱮ ᱵᱩᱨᱩ ᱞᱟᱛᱟᱨ ᱨᱮ ᱜᱟᱹᱰᱤ ᱛᱟᱞᱮ, ᱟᱨ ᱚᱱᱛᱮ ᱨᱮ ᱟᱭᱳ ᱦᱚᱲ ᱠᱚᱠᱚ ᱛᱩᱯᱩᱱ ᱠᱟᱱ ᱛᱟᱞᱮᱭᱟ, ᱵᱤᱴᱤ ᱠᱚ, ᱟᱭᱳ ᱠᱚ, ᱦᱮᱸ ᱪᱮ, ᱵᱟᱹᱦᱩ ᱠᱚ, ᱟᱨ ᱱᱚᱛᱮ ᱨᱮ ᱵᱟᱵᱟ ᱦᱚᱲ ᱠᱚ, ᱵᱮᱴᱟ ᱠᱚ, ᱟᱨ ᱱᱟᱜ ᱠᱚ ᱦᱤᱡᱩᱜ ᱠᱟᱱᱟ ᱛᱤᱱᱟᱹᱜ ᱜᱟᱱ, ᱟᱨ ᱦᱟᱱᱛᱮ ᱨᱮ ᱞᱟᱞᱟ ᱵᱟᱹᱵᱩᱭ ᱵᱚᱞᱚ ᱩᱛᱟᱹᱨ ᱟᱠᱟᱱᱟ᱾ ᱤᱧ ᱦᱚᱸ ᱵᱚᱞᱚᱱ ᱠᱟᱱ ᱜᱮᱭᱟ᱾ ᱱᱚᱛᱮ ᱨᱮ ᱟᱨᱚ ᱱᱩᱭ ᱵᱟᱹᱵᱩᱭ ᱵᱚᱞᱚᱱ ᱠᱟᱱᱟ, ᱦᱟᱱᱛᱮ ᱨᱮ ᱟᱨᱥᱤ ᱵᱟᱹᱵᱩᱭ ᱵᱚᱞᱚᱭᱮᱱᱟ ᱦᱟᱹᱱᱤ᱾ ᱯᱩᱨᱟᱹ ᱪᱟᱯᱚᱞ ᱪᱟᱯᱚᱞ᱾ ᱟᱨ ᱦᱟᱹᱱᱤ ᱥᱟᱺᱜᱤᱧ ᱨᱮ ᱡᱟᱦᱟᱸᱭ ᱧᱮᱞᱚᱜ ᱠᱟᱱ ᱫᱚ, ᱥᱟᱺᱜᱤᱧ ᱨᱮ ᱦᱟᱹᱱᱤ, ᱩᱱᱤ ᱫᱚ ᱯᱷᱩᱨᱢᱟᱹᱞ ᱫᱟ ᱠᱟᱱᱟᱭ ᱱᱟᱦᱟᱜ, ᱟᱹᱰᱤ ᱵᱷᱤᱛᱨᱤ ᱵᱚᱞᱚ ᱟᱠᱟᱱᱟᱭ᱾ ᱟᱫᱚ ᱤᱧ ᱦᱚᱸ ᱛᱟᱵᱚᱱ ᱱᱤᱛᱚᱜ ᱫᱚᱧ ᱵᱚᱞᱚᱱᱟ᱾ ᱟᱫᱚ ᱠᱮᱢᱨᱟᱢᱮᱱ ᱠᱚᱫᱚ ᱱᱟᱦᱟᱜ ᱵᱟᱹᱱᱩᱜ ᱠᱚ ᱛᱟᱠᱚᱣᱟ, ᱟᱫᱚ ᱤᱧᱟᱹᱜ ᱵᱚᱞᱚ ᱫᱚ ᱱᱟᱦᱟᱜ ᱵᱟᱯᱮ ᱧᱮᱞ ᱫᱟᱲᱮᱭᱟᱜᱼᱟ, ᱦᱮᱸ ᱥᱮ᱾ ᱟᱹᱰᱤ ᱨᱟᱹᱥᱠᱟᱹ ᱵᱩᱡᱷᱟᱹᱜ ᱠᱟᱱᱟ ᱵᱷᱮᱜᱟᱨ ᱫᱷᱟᱨᱟ ᱜᱮ᱾ No, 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 no. ᱵᱟᱛᱟᱣ ᱠᱮᱜᱼᱟᱢ᱾ ᱪᱮᱫ ᱞᱮᱠᱟ ᱠᱚ ᱯᱟᱭᱨᱟᱜᱼᱟ? ᱢᱮᱨ᱾ ᱢᱮ ᱵᱩᱞ ᱮᱱᱟ ᱭᱟ, ᱵᱩᱞ ᱮᱱᱟ, ᱥᱟᱵᱮ ᱯᱮᱭᱟ᱾ ᱟᱫᱚ ᱛᱟᱵᱚᱱ ᱴᱷᱤᱠ ᱜᱮᱭᱟ, ᱱᱤᱛᱚᱜ ᱫᱚ ᱛᱩᱯᱩ ᱦᱩᱭᱱᱟ, ᱯᱩᱨᱟᱹ ᱮᱱᱡᱚᱭ ᱛᱮ ᱯᱟᱭᱨᱟ ᱦᱟᱛᱮ᱾ ᱟᱫᱚ ᱱᱤᱛᱚᱜ ᱫᱚ ᱱᱟᱜ ᱱᱚᱰᱮ ᱠᱷᱚᱱᱟᱜ ᱫᱚ ᱵᱤᱫᱟᱹᱭ ᱵᱚᱱ ᱤᱫᱤᱭᱟ᱾ ᱴᱷᱤᱠ ᱜᱮᱭᱟ, ᱱᱤᱛᱚᱜ ᱟᱞᱟᱰᱤ ᱢᱳᱲ ᱞᱮ ᱪᱟᱞᱟᱜᱼᱟ, ᱚᱸᱰᱮ ᱫᱟᱠᱟ ᱞᱮ ᱡᱚᱢᱟ᱾ ᱢᱟᱱᱮ ᱮᱱᱟᱝ ᱨᱮᱜᱮ ᱞᱮ ᱡᱚᱢ ᱠᱮᱜᱼᱟ ᱦᱩᱱᱟᱹᱝ, ᱡᱩᱫᱤ ᱩᱛᱩ ᱠᱚ ᱤᱥᱤᱱ ᱠᱟᱜ ᱠᱮᱭᱟ᱾ ᱦᱮᱡ ᱠᱟᱛᱮ ᱞᱮ ᱧᱮᱞ ᱠᱮᱜᱼᱟ ᱡᱮ ᱩᱛᱩ ᱟᱹᱣᱨᱤ ᱤᱥᱤᱱᱚᱜᱼᱟ, ᱚᱱᱟ ᱠᱷᱟᱹᱛᱤᱨ ᱱᱟᱦᱟᱜ ᱟᱫᱚ ᱢᱟᱭᱛᱷᱟᱱ ᱰᱮᱢ ᱦᱤᱡᱩᱜ ᱫᱚᱞᱮ ᱯᱞᱟᱱ ᱠᱮᱜᱼᱟ᱾ ᱵᱟᱝᱠᱷᱟᱱ ᱫᱚ ᱦᱩᱱᱟᱹᱝ ᱡᱩᱫᱤ ᱫᱟᱠᱟ ᱠᱚ ᱤᱥᱤᱱ ᱠᱟᱜ ᱠᱮᱭᱟ ᱦᱩᱱᱟᱹᱝ, ᱚᱸᱰᱮ ᱡᱚᱢ ᱠᱟᱛᱮ ᱦᱩᱱᱟᱹᱝ ᱥᱚᱡᱷᱮ ᱞᱮ ᱪᱟᱞᱟᱣ ᱠᱚᱜᱼᱟ᱾ ᱟᱨ ᱴᱷᱤᱠ ᱜᱮᱭᱟ ᱛᱟᱵᱚᱱ, ᱡᱟᱦᱟᱸ ᱢᱚᱴᱟᱢᱩᱴᱤ ᱪᱟᱸᱫᱚ ᱵᱚᱸᱜᱟ ᱦᱟᱸᱜ ᱞᱤᱞᱟ, ᱡᱟᱦᱟᱸ ᱢᱟᱭᱛᱷᱚᱱ ᱰᱮᱢ ᱫᱚᱦᱲᱟ ᱦᱮᱡ ᱦᱩᱭᱱᱟ᱾ ᱢᱟᱲᱟᱝ ᱛᱮᱦᱚᱸ ᱦᱮᱡ ᱵᱟᱲᱟ ᱦᱩᱭ ᱟᱠᱟᱱ ᱜᱮᱭᱟ ᱟᱹᱫᱤᱢ ᱚᱣᱟᱨ ᱡᱟᱨᱯᱟ ᱠᱷᱚᱱᱟᱜ᱾ ᱛᱚ ᱱᱤᱛᱚᱜ ᱡᱟ ᱦᱳᱭ ᱧᱮᱞ ᱫᱚᱦᱲᱟ ᱦᱩᱭᱱᱟ, ᱱᱚᱰᱮ ᱛᱩᱯᱩ ᱫᱚᱦᱲᱟ ᱦᱩᱭᱱᱟ᱾ ᱴᱷᱤᱠ ᱜᱮᱭᱟ ᱛᱟᱵᱚᱱ, ᱟᱫᱚ ᱛᱟᱵᱚᱱ ᱛᱩᱯᱩ ᱵᱟᱲᱟ ᱠᱟᱛᱮ ᱱᱚᱣᱟ ᱵᱟᱲᱮ ᱵᱩᱴᱟᱹ ᱥᱮᱱ ᱩᱢᱩᱞᱚᱜ ᱦᱮᱡ ᱦᱩᱭ ᱟᱠᱟᱱᱟ᱾ ᱚᱸᱰᱮ ᱢᱟ ᱟᱹᱰᱤ ᱵᱟᱝ ᱴᱷᱤᱠ ᱥᱤᱛᱩᱝ ᱠᱟᱱᱟ ᱥᱮ, ᱟᱫᱚ ᱱᱚᱣᱟ ᱵᱟᱲᱮ ᱵᱩᱴᱟᱹ ᱟᱹᱰᱤ ᱪᱮᱦᱨᱟ ᱦᱮᱢᱟᱞ ᱵᱩᱡᱷᱟᱹᱜ ᱠᱟᱱᱟ, ᱯᱩᱨᱟᱹ ᱫᱟᱨᱮ ᱨᱮ ᱯᱩᱨᱟᱹ ᱱᱟᱣᱟ ᱱᱟᱣᱟ ᱥᱟᱠᱟᱢ ᱥᱟᱜᱮᱱ ᱟᱠᱟᱱᱟ, ᱩᱱᱟᱹᱜ ᱪᱮᱦᱨᱟ ᱢᱚᱡᱽ ᱛᱮ ᱧᱮᱞᱚᱜ ᱠᱟᱱᱟ ᱧᱮᱞ ᱦᱚᱸ᱾ ᱟᱨ ᱱᱚᱰᱮ ᱩᱢᱩᱞ ᱦᱚᱸ ᱟᱹᱰᱤ ᱪᱮᱦᱨᱟ ᱵᱩᱡᱷᱟᱹᱜ ᱠᱟᱱᱟ, ᱨᱮᱭᱟᱲ ᱫᱷᱟᱨᱟ᱾ ᱟᱫᱚ ᱱᱚᱛᱮ ᱯᱩᱨᱢᱚᱞ ᱫᱟ ᱛᱟᱹᱠᱤᱱ ᱦᱚᱸᱠᱤᱱ ᱦᱮᱡ ᱩᱛᱟᱹᱨ ᱮᱱᱟ ᱤᱧ ᱧᱮᱞᱛᱮ᱾ ᱪᱮᱫ ᱞᱮᱠᱟ ᱵᱩᱡᱷᱟᱹᱣ ᱮᱱᱟ ᱱᱚᱰᱮ? ᱟᱹᱰᱤ ᱦᱮᱢᱟᱞ᱾ ᱦᱮᱢᱟᱞ ᱩᱢᱩᱞ᱾ ᱟᱫᱚ ᱛᱟᱵᱚᱱ ᱱᱤᱛᱚᱜ ᱫᱚ ᱱᱟᱦᱟᱜ ᱢᱟᱭᱛᱷᱚᱱ ᱰᱮᱢ ᱠᱷᱚᱱᱟᱜ ᱦᱮᱡ ᱟᱠᱟᱱᱟᱞᱮ, ᱦᱮᱡ ᱠᱟᱛᱮ ᱱᱚᱣᱟ ᱟᱞᱟᱰᱤ ᱢᱳᱲ ᱨᱮ ᱢᱮᱱᱟᱜ ᱞᱮᱭᱟ, ᱡᱟᱦᱟᱸ ᱨᱮ ᱮᱱᱟᱝ ᱞᱮ ᱛᱤᱸᱜᱩ ᱞᱮᱱᱟ᱾ ᱟᱫᱚ ᱫᱟᱠᱟ ᱫᱚ ᱱᱟᱦᱟᱜ ᱡᱚᱢ ᱦᱩᱭ ᱠᱟᱱᱟ᱾ ᱟᱢ ᱡᱚᱢ ᱠᱮᱜᱼᱟ? ᱡᱚᱛᱚ ᱦᱚᱲ ᱜᱮ ᱯᱟᱞᱮ ᱞᱮ ᱡᱚᱢ ᱠᱮᱜᱼᱟ᱾ ᱟᱨ ᱱᱚᱛᱮ ᱨᱮᱵᱚᱱ ᱠᱩᱞᱤ ᱠᱚᱣᱟ, ᱫᱟᱠᱟ ᱯᱮ ᱡᱚᱢ ᱠᱮᱜᱼᱟ? ᱫᱟᱠᱟ ᱞᱮ ᱡᱚᱢ ᱦᱩᱭ ᱠᱟᱜ ᱟᱞᱮ ᱫᱚ ᱦᱟᱸᱜ᱾ ᱡᱚᱢ ᱠᱟᱜ ᱯᱮ ᱛᱚ? ᱡᱚᱢ ᱠᱟᱜ ᱞᱮ᱾ ᱵᱤᱴᱤ, ᱟᱢ ᱫᱚ? ᱡᱚᱢ ᱠᱟᱜ ᱟᱢ? ᱦᱳᱭ᱾ ᱩᱱᱟᱹᱜ ᱡᱳᱨ ᱡᱚᱢ ᱠᱮᱫ ᱫᱚ ᱵᱚᱞᱮ᱾ ᱯᱩᱨᱟᱹ ᱩᱱᱟᱹᱜ ᱪᱩᱨᱵᱤ ᱦᱩᱭ ᱠᱟᱱᱟ᱾ ᱱᱚᱜᱼᱚᱭ, ᱦᱮᱸ᱾ ᱵᱟᱢ ᱧᱮᱞᱟ ᱵᱚᱦᱚᱜ᱾ ᱡᱟᱦᱟᱸ ᱠᱚ ᱞᱮᱠᱟ᱾ ᱧᱮᱞᱚᱜ ᱠᱟᱱᱟ, ᱧᱮᱞ ᱢᱮᱥᱮ᱾ ᱤᱥ᱾ ᱟᱭᱳ ᱦᱚᱲ ᱠᱚ ᱦᱩᱭᱩᱜ ᱞᱮᱠᱟ ᱠᱚ ᱵᱩᱡᱷᱟᱹᱣ ᱠᱚᱣᱟ᱾ ᱦᱮᱸ᱾ ᱟᱪᱪᱷᱟ, ᱡᱷᱚᱛᱚ ᱦᱚᱲ ᱯᱮ ᱡᱚᱢ ᱠᱟᱜᱼᱟ ᱛᱚ? ᱚᱠᱚᱭ ᱠᱚ ᱵᱟᱯᱮ ᱡᱚᱢ ᱠᱟᱜᱼᱟ? ᱡᱚᱛᱚ ᱯᱮ ᱡᱚᱢ ᱠᱟᱜᱼᱟ ᱫᱟᱠᱟ? ᱦᱚᱸ᱾ ᱡᱚᱛᱚ ᱠᱚ ᱡᱚᱢ ᱠᱟᱜᱼᱟ᱾ ᱟᱨ ᱪᱮᱫ ᱠᱚᱪᱚ ᱠᱚ ᱪᱚᱯᱚᱡᱮᱜᱼᱟ ᱱᱩᱠᱩ ᱫᱚ ᱱᱟᱦᱟᱜ, ᱡᱚᱢ ᱵᱷᱟᱜᱟᱣ ᱠᱟᱛᱮ᱾ ᱟᱨ ᱱᱚᱣᱟ ᱠᱚᱠᱚ, ᱠᱟᱭᱨᱟ ᱠᱚᱠᱚ ᱡᱚᱢᱮᱜᱼᱟ ᱦᱟᱸᱜ᱾ ᱤᱧᱟᱹᱜ ᱫᱚ ᱪᱚᱯᱚᱡᱟᱜ᱾ ᱚᱱᱮ ᱪᱚᱯᱚᱡᱟᱜ, ᱚᱸᱰᱮ ᱪᱚᱯᱚᱡ ᱞᱮᱠᱷᱟᱱ, ᱪᱩᱥᱟᱹᱣ ᱞᱮᱠᱷᱟᱱ ᱨᱟᱥᱟ ᱩᱰᱩᱠᱚᱜ᱾ ᱦᱮᱸ᱾ ᱪᱮᱫ ᱵᱷᱤᱰᱤᱭᱳ ᱯᱮ ᱫᱮᱠᱷᱟᱣ ᱮᱫᱟ ᱚᱱᱟ? ᱞᱮᱢᱚᱱ ᱡᱩᱥ ᱠᱟᱱᱟ ᱱᱚᱣᱟ ᱫᱚ᱾ ᱱᱚᱣᱟ ᱪᱮᱫ ᱵᱷᱤᱰᱤᱭᱳ ᱯᱮ ᱫᱮᱠᱷᱟᱣ ᱮᱫᱟ? ᱱᱩᱭ ᱫᱚ ᱪᱤᱞᱤ ᱵᱚᱠᱟᱭᱟ ᱜᱤᱫᱽᱨᱟᱹ ᱱᱩᱭ ᱫᱚ? ᱥᱟᱢᱵᱟᱣ ᱠᱟᱜ ᱯᱮ ᱥᱮ ᱴᱷᱮᱠᱟ ᱨᱮ᱾ ᱵᱩᱱᱩᱢ ᱠᱚᱭ ᱩᱴᱟᱹ ᱟᱹᱜᱩ ᱟᱠᱟᱫ ᱛᱮ, ᱩᱱᱤ ᱫᱚ ᱵᱩᱱᱩᱢ ᱠᱚᱭ ᱩᱴᱟᱹᱭᱟ ᱫᱚᱢᱮ᱾ ᱵᱟᱱᱟ ᱠᱟᱱᱟᱭ ᱯᱟᱞᱮ᱾ ᱟᱞᱟᱫᱤᱯ ᱢᱳᱲ ᱠᱷᱚᱱᱟᱜ ᱮᱥᱟ ᱞᱮ ᱪᱟᱹᱞᱩ ᱞᱮᱜᱼᱟ ᱜᱟᱹᱰᱤ, ᱱᱚᱝᱠᱟ ᱞᱮ ᱪᱟᱹᱞᱩ ᱞᱮᱜᱼᱟ, ᱱᱚᱝᱠᱟ ᱞᱮ ᱪᱟᱹᱞᱩ ᱞᱮᱜᱼᱟ, ᱮᱠᱫᱚᱢ ᱯᱩᱨᱩᱞᱤᱭᱟᱹ ᱠᱚᱞᱮ ᱯᱟᱨᱚᱢ ᱟᱹᱜᱩ ᱠᱮᱜᱼᱟ᱾ ᱮᱠᱫᱚᱢ ᱵᱚᱨᱟ ᱵᱟᱡᱟᱨ ᱟᱹᱣᱨᱤ ᱞᱮ ᱥᱮᱴᱮᱨᱚᱜᱼᱟ ᱱᱟᱦᱟᱜ᱾ ᱵᱚᱨᱟ ᱵᱟᱡᱟᱨ ᱥᱩᱨ ᱨᱮ ᱢᱮᱱᱟᱜ ᱞᱮᱭᱟ ᱱᱟᱦᱟᱜ᱾ ᱵᱚᱨᱟ ᱵᱟᱡᱟᱨ ᱠᱷᱚᱱᱟᱜ ᱮᱠᱫᱚᱢ ᱮᱥᱟ ᱞᱮ ᱥᱚᱡᱷᱮ ᱞᱮ ᱚᱱᱟ ᱛᱩᱧ ᱞᱮᱠᱷᱟᱱ ᱞᱮ ᱪᱟᱞᱟᱜᱼᱟ ᱮᱠᱫᱚᱢ ᱥᱚᱡᱷᱮ ᱮᱠᱫᱚᱢ ᱵᱟᱸᱫᱣᱟᱱ᱾ ᱵᱟᱸᱫᱣᱟᱱ ᱠᱷᱚᱱᱟᱜ ᱮᱠᱫᱚᱢ ᱜᱟᱹᱞᱩᱰᱤᱦᱤ, ᱜᱟᱹᱞᱩᱰᱤ ᱠᱷᱚᱱᱟᱜ ᱵᱚᱦᱲᱟᱜᱩᱰᱟᱹ, ᱵᱚᱦᱲᱟᱜᱩᱰᱟᱹ ᱠᱷᱚᱱᱟᱜ ᱡᱟᱢᱥᱚᱲᱟ᱾ ᱟᱫᱚ ᱛᱤᱱᱟᱹᱜ ᱥᱚᱢᱚᱭ ᱞᱟᱜᱟᱜᱼᱟ ᱱᱟᱦᱟᱜ ᱚᱱᱟ ᱫᱚ ᱵᱟᱞᱮ ᱵᱟᱰᱟᱭᱟ᱾ ᱱᱚᱛᱮ ᱨᱮᱞᱮ ᱛᱤᱸᱜᱩ ᱟᱠᱟᱱᱟ᱾ ᱵᱟᱵᱟ, ᱟᱹᱰᱤ ᱨᱩᱛᱩᱡ ᱜᱮᱭᱟ, ᱜᱟᱹᱰᱤ ᱦᱤᱡᱩᱜ ᱠᱟᱱᱟ ᱵᱷᱟᱹᱭ᱾ ᱟᱞᱮ ᱱᱚᱜᱼᱚᱭ ᱞᱮ ᱯᱟᱨᱚᱢ ᱦᱮᱡ ᱮᱱᱟ, ᱚᱸᱰᱮ ᱜᱮ ᱢᱤᱫᱴᱟᱝ ᱮᱠᱥᱤᱰᱮᱱᱴ ᱞᱮ ᱧᱮᱞ ᱠᱮᱜᱼᱟ᱾ ᱠᱷᱟᱹᱞᱤ ᱵᱟᱭᱤᱠ ᱱᱚᱝᱠᱟ ᱠᱤᱱ ᱪᱟᱹᱞᱩ ᱤᱫᱤᱭᱮᱫ ᱛᱟᱦᱮᱸᱫ, ᱠᱷᱟᱹᱞᱤ ᱠᱤᱪᱚ ᱠᱚᱪᱚ, ᱠᱤᱪᱚ ᱠᱚᱪᱚ᱾ ᱡᱮᱢᱚᱱ ᱟᱹᱠᱤᱱᱟᱜ ᱥᱚᱲᱚᱠ ᱠᱟᱱᱟ, ᱟᱫᱚ ᱯᱟᱲᱟᱣ ᱠᱮᱜᱼᱟ ᱠᱤᱱ, ᱚᱸᱰᱮ ᱠᱤᱱ ᱚᱸᱵᱟᱜ ᱟᱠᱟᱱᱟ, ᱯᱩᱨᱟᱹ ᱠᱤᱱ ᱯᱩᱴᱩᱨ ᱪᱟᱵᱟ ᱟᱠᱟᱱᱟ᱾ ᱟᱫᱚ ᱚᱱᱟ ᱠᱚᱢᱟ ᱫᱮᱠᱷᱟᱣ ᱵᱟᱭ ᱜᱟᱱᱚᱜᱼᱟ ᱥᱮ, ᱟᱫᱚ ᱟᱞᱮ ᱦᱚᱸ ᱥᱯᱤᱰ ᱧᱚᱜ ᱞᱮ ᱛᱟᱦᱮᱸ ᱠᱟᱱᱟ᱾ ᱥᱯᱤᱰ ᱫᱚ ᱵᱟᱝ, ᱟᱞᱮ ᱫᱚ ᱞᱤᱢᱤᱴ ᱨᱮ ᱢᱮᱱᱟᱜ ᱞᱮᱭᱟ, ᱦᱮᱸ ᱥᱮ᱾ ᱟᱫᱚ ᱯᱟᱨᱚᱢ ᱦᱮᱡ ᱱᱟᱞᱮ᱾ ᱛᱟᱭᱚᱢ ᱥᱮᱫ ᱨᱮ ᱵᱟᱨᱭᱟ ᱜᱟᱹᱰᱤ ᱟᱨ ᱱᱚᱛᱮ ᱨᱮ ᱵᱟᱨᱭᱟ ᱜᱟᱹᱰᱤ᱾ ᱟᱨ ᱰᱚᱜᱚᱨ ᱫᱚ ᱚᱠᱟᱭᱮᱱᱟ? ও চলে গেছে, ও চলে গেছে বাপের বাড়ি। ᱟᱫᱚ ᱛᱟᱵᱚᱱ ᱱᱤᱛᱚᱜ ᱫᱚ ᱱᱟᱦᱟᱜ ᱠᱮᱢᱯ ᱞᱮ ᱥᱮᱴᱮᱨ ᱩᱛᱟᱹᱨ ᱮᱱᱟ᱾ ᱦᱟᱱᱛᱮ ᱨᱮ ᱜᱟᱹᱰᱤ ᱠᱚ ᱦᱟᱱᱮ ᱠᱚ ᱛᱟᱵᱚᱱ, ᱛᱚ ᱜᱟᱹᱰᱤ ᱥᱮᱴᱮᱨ ᱟᱠᱟᱱᱟ, ᱯᱩᱨᱟᱹ ᱞᱚᱵ ᱜᱮ᱾ ᱱᱚᱛᱮ ᱨᱮ ᱞᱟᱞᱟ ᱵᱟᱹᱵᱩ ᱞᱚᱵ ᱜᱮ᱾ ᱨᱤᱥᱠᱤᱴ ᱥᱤᱢ ᱞᱮᱠᱟᱢ ᱧᱮᱞ ᱥᱟᱭᱱᱟ᱾ 7:30 ᱥᱟᱰᱮᱭᱮᱱᱟ ᱥᱮᱴᱮᱨ ᱛᱮ᱾ ᱫᱮᱠᱷᱟᱣ ᱧᱚᱜ ᱛᱟᱢ ᱯᱷᱮᱥ ᱠᱟᱹᱴᱤᱡ᱾ ᱮ ᱵᱟᱵᱟ, ᱜᱚᱰᱟ ᱜᱮ᱾ ᱯᱩᱨᱟᱹ ᱠᱚᱲᱟ ᱜᱮ, ᱟᱫᱚ ᱱᱚᱜᱼᱚ ᱱᱚᱝᱠᱟ ᱞᱮ ᱧᱮᱞᱚᱜ ᱠᱟᱱᱟ, ᱚᱱᱟ ᱠᱷᱟᱹᱛᱤᱨ ᱟᱫᱚ ᱪᱚᱥᱢᱟ ᱠᱚ ᱦᱚᱨᱚᱜ ᱥᱟᱱᱟ ᱠᱟᱱᱟ᱾ ᱦᱮᱸ᱾ ᱟᱨ ᱥᱤᱛᱩᱝ ᱢᱟ ᱟᱹᱰᱤ ᱠᱚᱲᱟ ᱵᱩᱡᱷᱟᱹᱜ ᱠᱟᱱᱟ᱾ ᱴᱷᱤᱠ ᱜᱮᱭᱟ ᱱᱟᱦᱟᱜ, ᱟᱫᱚ ᱛᱤᱱ ᱜᱷᱟᱹᱲᱤᱡ ᱱᱟᱦᱟᱜ ᱞᱮ ᱛᱟᱦᱮᱱ ᱠᱟᱱᱟ, ᱦᱟᱯᱮ ᱢᱟᱹᱞᱤᱠ ᱱᱟᱦᱟᱜ ᱪᱮᱫ ᱮ ᱢᱮᱛᱟ ᱞᱮ ᱠᱟᱱᱟ᱾ ᱟᱨ ᱵᱟᱝᱠᱷᱟᱱ ᱫᱚ ᱛᱮᱦᱮᱧ ᱫᱚ ᱱᱟᱦᱟᱜ ᱞᱮ ᱵᱟᱥᱟᱜᱼᱟ ᱱᱟᱦᱟᱜ᱾ ᱦᱳᱭ, ᱚᱱᱟ ᱦᱚᱸ ᱵᱟᱝ ᱞᱟᱹᱭᱚᱜ ᱠᱟᱱᱟ ᱱᱟᱦᱟᱜ, ᱟᱫᱚ ᱵᱟᱲᱜᱮ ᱥᱮᱫ ᱨᱮ ᱦᱟᱱᱮ ᱨᱟᱡᱮᱥ ᱵᱟᱹᱵᱩ ᱱᱟᱦᱟᱜ ᱫᱟᱭᱤᱛᱛᱚ ᱦᱟᱛᱟᱣ ᱟᱠᱟᱫᱼᱟ ᱚᱲᱟᱜ ᱫᱷᱟᱹᱵᱤᱡ ᱥᱮᱴᱮᱨ ᱦᱚᱴᱚ ᱞᱟᱹᱜᱤᱫ᱾ ᱟᱫᱚ ᱛᱟᱵᱚᱱ ᱛᱮᱦᱮᱧ ᱫᱚ ᱱᱟᱦᱟᱜ 15 ᱛᱟᱹᱨᱤᱠᱷ ᱠᱟᱱᱟ ᱱᱟᱦᱟᱜ᱾ ᱦᱚᱞᱟ ᱢᱟ ᱚᱱᱮ ᱚᱱᱠᱟ ᱠᱮᱢᱯ ᱥᱮᱴᱮᱨ ᱛᱮ 7:30 ᱮᱱᱟ᱾ ᱛᱟᱨᱯᱚᱨᱮ ᱟᱫᱚ ᱱᱟᱦᱟᱜ ᱚᱸᱰᱮ ᱡᱚᱢ ᱧᱩ ᱛᱟᱨᱟ ᱦᱩᱭᱱᱟ ᱦᱳᱴᱮᱞ ᱠᱚᱨᱮ᱾ ᱟᱫᱚ ᱚᱱᱠᱟᱛᱮ ᱱᱟᱦᱟᱜ ᱞᱮᱴ ᱮᱱᱟ, ᱞᱮᱴ 12ᱴᱟ ᱥᱮᱱ ᱚᱲᱟᱜ ᱥᱮᱴᱮᱨ ᱦᱩᱭᱱᱟ᱾ ᱟᱨ ᱱᱟᱦᱟᱜ ᱩᱱᱤ ᱨᱟᱡᱮᱥ ᱠᱩᱢᱟᱨ ᱢᱩᱨᱢᱩ ᱵᱟᱹᱵᱩ, RKM, ᱩᱱᱤ ᱱᱟᱦᱟᱜ ᱚᱲᱟᱜ ᱫᱷᱟᱹᱵᱤᱡ ᱮ ᱟᱹᱜᱩ ᱦᱚᱴᱚ ᱠᱟᱫᱤᱧᱟ᱾ ᱛᱟᱨᱯᱚᱨᱮ ᱟᱞᱮ ᱥᱮᱫ ᱢᱟ ᱦᱟᱹᱛᱤ ᱵᱚᱛᱚᱨ, ᱛᱟᱨᱯᱚᱨᱮ ᱦᱚᱞᱟ ᱫᱚ ᱱᱟᱦᱟᱜ ᱵᱟᱝ ᱧᱟᱯᱟᱢ ᱦᱩᱭ ᱠᱟᱱᱟ ᱦᱟᱹᱛᱤ ᱥᱟᱞᱟᱜ ᱫᱚ᱾ ᱟᱫᱚ ᱛᱮᱦᱮᱧ ᱥᱮᱛᱟᱜ ᱵᱟᱹᱫᱽ ᱥᱮᱱᱤᱧ ᱪᱟᱞᱟᱣ ᱠᱟᱱᱟ, ᱮᱠᱫᱚᱢ ᱵᱟᱜᱟᱱ ᱥᱮᱱ ᱨᱮ ᱯᱩᱨᱟᱹ ᱠᱚ ᱜᱟᱨᱡᱟᱜ ᱠᱟᱱᱟ ᱦᱟᱹᱛᱤ᱾ ᱟᱫᱚ ᱤᱧ ᱱᱤᱛᱚᱜ ᱫᱚ ᱱᱟᱦᱟᱜ ᱫᱟᱠᱟᱧ ᱡᱚᱢᱮᱜᱼᱟ᱾ ᱱᱤᱢ ᱡᱟᱦᱟᱱᱟᱜ ᱵᱟᱦᱟ ᱛᱤᱭᱳᱜ ᱞᱮᱱ ᱫᱚ, ᱢᱟᱱᱮ ᱟᱞᱮ ᱯᱟᱛᱟ ᱵᱚᱸᱜᱟ ᱦᱤᱞᱳᱜ, ᱟᱫᱚ ᱤᱱᱟᱹ ᱦᱤᱞᱳᱜ ᱢᱟ ᱵᱟᱹᱧ ᱡᱚᱢ ᱫᱟᱲᱮᱭᱟᱫᱟ, ᱤᱱᱟᱹ ᱦᱤᱞᱳᱜ ᱢᱟ ᱡᱤᱞ ᱜᱮ ᱡᱚᱢ ᱦᱩᱭᱱᱟ᱾ ᱟᱫᱚ ᱛᱮᱦᱮᱧ ᱫᱚ ᱱᱟᱦᱟᱜ ᱯᱩᱨᱟᱹ ᱚᱱᱟ ᱱᱤᱢ ᱵᱟᱦᱟ, ᱯᱩᱨᱟᱹ ᱚᱱᱟ ᱥᱟᱞᱟᱜ ᱫᱟᱜ ᱢᱟᱹᱰᱤ ᱡᱚᱢ ᱦᱩᱭᱩᱜ ᱠᱟᱱᱟ᱾ ᱱᱚᱜᱼᱚᱭ ᱛᱟᱵᱚᱱ ᱱᱤᱢ ᱵᱟᱦᱟ, ᱟᱹᱞᱩ ᱵᱷᱟᱡᱟ ᱟᱨ ᱱᱚᱣᱟ ᱫᱚ ᱫᱟᱜ ᱢᱟᱹᱰᱤ᱾ ᱴᱷᱤᱠ ᱜᱮᱭᱟ ᱛᱟᱵᱚᱱ, ᱡᱚᱢ ᱞᱮᱜᱮ ᱵᱚᱱ᱾ ᱟᱫᱚ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾